ᱠᱟᱹᱦᱱᱤ ᱨᱮᱱᱟᱜ ᱧᱩᱛᱩᱢ ᱟᱹᱫᱤᱵᱟᱹᱥᱤ ᱦᱳᱥᱴᱮᱞ᱾ ᱱᱤᱭᱟᱹ ᱠᱟᱹᱦᱱᱤ ᱫᱚᱭ ᱚᱞ ᱟᱠᱟᱫᱟ ᱦᱮᱢᱟᱞ ᱦᱤᱸᱥᱤᱫ ᱦᱟᱸᱥᱫᱟ᱾ 40 ᱜᱚᱴᱟᱝ ᱜᱷᱟᱨᱚᱸᱡᱽ ᱟᱛᱮ ᱩᱞᱰᱤ ᱧᱩᱛᱩᱢᱟᱱ ᱢᱤᱫ ᱟᱹᱫᱤᱵᱟᱹᱥᱤ ᱥᱟᱱᱛᱟᱲ ᱟᱛᱳ᱾ ᱟᱛᱳ ᱨᱮ ᱢᱤᱫᱴᱟᱝ ICDS ᱛᱟᱞᱢᱟ ᱦᱮᱱᱟᱜ ᱟᱠᱟᱫᱟ, ᱯᱨᱟᱭᱢᱟᱨᱤ ᱥᱠᱩᱞ ᱦᱚᱸ ᱢᱮᱱᱟᱜ ᱟᱠᱟᱫᱟ᱾ ᱟᱛᱳ ᱨᱮ ᱢᱤᱫᱴᱟᱝ ᱦᱚᱸ ᱞᱟᱹᱰᱩ ᱫᱚᱠᱟᱱ, ᱞᱩᱜᱽᱲᱤᱡ ᱫᱚᱠᱟᱱ, ᱵᱷᱩᱥᱤᱢᱟᱞ ᱫᱚᱠᱟᱱ ᱵᱟᱹᱱᱩᱜ ᱟᱠᱟᱫᱟ᱾ ᱢᱮᱱᱠᱷᱟᱱ ᱵᱤᱱ ᱞᱟᱭᱥᱮᱱᱥ ᱨᱮᱱᱟᱜ ᱢᱟᱛᱠᱚᱢ ᱯᱟᱹᱣᱨᱟᱹ ᱫᱚᱠᱟᱱ ᱫᱚ ᱢᱮᱱᱟᱜ ᱟᱠᱟᱫᱟ᱾ ᱥᱮᱛᱟᱜ 6 ᱵᱟᱡᱟᱜ ᱠᱷᱚᱱ ᱧᱤᱫᱟᱹ 12 ᱵᱟᱡᱟᱜ ᱫᱷᱟᱹᱵᱤᱡ ᱡᱷᱤᱡ ᱛᱟᱦᱮᱱᱟ᱾ ᱱᱤᱭᱟᱹ ᱟᱛᱳ ᱨᱮ ᱢᱚᱬᱮ ᱜᱚᱴᱮᱱ ᱱᱚᱝᱠᱟᱱ ᱯᱟᱹᱣᱨᱟᱹ ᱫᱚᱠᱟᱱ ᱢᱮᱱᱟᱜᱼᱟ᱾ ᱦᱤᱥᱟᱹᱵ ᱞᱮᱠᱷᱟᱱ ᱢᱤᱫᱴᱟᱝ ᱫᱚᱠᱟᱱ ᱯᱤᱪᱷᱤ ᱤᱨᱟᱹᱞ ᱜᱚᱴᱟᱝ ᱠᱟᱛᱮ ᱜᱷᱟᱨᱚᱸᱡᱽ ᱧᱩᱨᱩᱜ ᱠᱟᱱᱟ᱾ ᱱᱚᱝᱠᱟᱱᱟᱜ ᱢᱤᱫ ᱟᱹᱫᱤᱵᱟᱹᱥᱤ ᱥᱟᱱᱛᱟᱲ ᱟᱛᱳ ᱨᱮ ᱛᱚᱣᱟ ᱧᱩ ᱞᱟᱹᱜᱤᱫ ᱢᱚᱬᱮ ᱜᱚᱴᱮᱱ ᱫᱮᱥᱤ ᱜᱟᱹᱭ ᱧᱟᱢᱚᱜ ᱟᱨ ᱵᱟᱝ ᱠᱚ ᱧᱟᱢᱚᱜ, ᱦᱟᱺᱰᱤ ᱯᱟᱹᱣᱨᱟᱹ ᱧᱩ ᱞᱟᱹᱜᱤᱫ ᱢᱚᱬᱮ ᱜᱚᱴᱮᱱ ᱯᱟᱹᱣᱨᱟᱹ ᱵᱷᱟᱹᱴᱤ ᱫᱚᱢ ᱧᱟᱢᱟ᱾ ᱟᱛᱳ ᱨᱮ ᱮᱠᱮᱱ ᱥᱟᱱᱛᱟᱲ ᱥᱩᱢᱩᱝ ᱫᱚ ᱵᱟᱝᱟ, ᱵᱟᱨᱭᱟ ᱢᱩᱰᱟᱹ ᱠᱚᱣᱟᱜ ᱜᱷᱟᱨᱚᱸᱡᱽ, ᱯᱮᱭᱟ ᱠᱷᱟᱲᱭᱟ ᱠᱚᱣᱟᱜ ᱜᱷᱟᱨᱚᱸᱡᱽ ᱦᱚᱸ ᱢᱮᱱᱟᱜ ᱟᱠᱟᱫᱟ᱾ ᱠᱤᱪᱷᱤ ᱜᱟᱱ ᱥᱟᱺᱜᱤᱧ ᱨᱮ ᱥᱚᱨᱚ ᱢᱳᱲ᱾ ᱚᱱᱟ ᱢᱳᱲ ᱨᱮᱜᱮ ᱵᱷᱩᱥᱤᱢᱟᱞ ᱫᱚᱠᱟᱱ, ᱞᱟᱹᱰᱩ ᱫᱚᱠᱟᱱ, ᱜᱮᱸᱫᱟᱜ ᱫᱚᱠᱟᱱ, ᱯᱟᱱ ᱫᱚᱠᱟᱱ, ᱥᱟᱨ ᱫᱚᱠᱟᱱ ᱠᱚ ᱢᱮᱱᱟᱜ ᱟᱠᱟᱫᱟ᱾ ᱫᱚᱢᱮ ᱥᱳᱨ ᱦᱚᱸ ᱵᱟᱝᱟ, ᱫᱚᱢᱮ ᱥᱟᱺᱜᱤᱧ ᱦᱚᱸ ᱵᱟᱝᱟ᱾ ᱢᱟᱯ ᱠᱟᱛᱮ ᱧᱮᱞ ᱞᱮᱠᱷᱟᱱ 1 ᱠᱤᱞᱳᱢᱤᱴᱟᱨ ᱥᱟᱺᱜᱤᱧ ᱨᱮ ᱢᱤᱫᱴᱟᱝ ᱢᱟᱫᱽᱫᱷᱚᱢᱤᱠ ᱥᱠᱩᱞ, ᱥᱠᱩᱞ ᱥᱟᱶᱛᱮ ᱦᱳᱥᱴᱮᱞ ᱦᱚᱸ ᱢᱮᱱᱟᱜ ᱟᱠᱟᱫᱟ᱾ ᱟᱹᱰᱤ ᱢᱟᱨᱮ ᱥᱠᱩᱞ ᱠᱟᱱᱟ, ᱵᱷᱟᱨᱚᱛ ᱫᱤᱥᱚᱢ ᱯᱷᱩᱨᱜᱟᱹᱞ ᱫᱮᱞᱟᱫᱮᱞᱤ ᱨᱮᱱᱟᱜ ᱥᱠᱩᱞ᱾ ᱚᱱᱟ ᱥᱠᱩᱞ ᱦᱳᱥᱴᱮᱞ ᱨᱮ ᱛᱟᱦᱮᱸ ᱠᱟᱛᱮ ᱟᱹᱰᱤ ᱟᱭᱢᱟ ᱜᱤᱫᱽᱨᱟᱹ ᱜᱮ ᱚᱞᱚᱜ ᱯᱟᱲᱦᱟᱣ ᱥᱮᱬᱟ ᱠᱟᱛᱮ ᱱᱤᱛᱚᱜ ᱪᱟᱹᱠᱨᱤ ᱠᱚ ᱧᱟᱢ ᱟᱠᱟᱫᱟ᱾ ᱱᱤᱭᱟᱹ ᱩᱞᱰᱤ ᱟᱛᱳ ᱨᱮᱱ ᱟᱭᱢᱟ ᱦᱚᱲ ᱜᱮ ᱚᱱᱟ ᱥᱠᱩᱞ ᱠᱷᱚᱱ ᱯᱟᱥ ᱠᱟᱛᱮ ᱠᱚᱞᱮᱡᱽ ᱦᱚᱸᱠᱚ ᱯᱟᱲᱦᱟᱣ ᱢᱩᱪᱟᱹᱫ ᱟᱠᱟᱫᱟ᱾ ᱱᱤᱭᱟᱹ ᱫᱷᱟᱨᱟ ᱫᱷᱟᱨᱮ ᱡᱟᱦᱟᱸ ᱛᱤᱱᱟᱹᱜ ᱥᱟᱱᱛᱟᱲ, ᱢᱩᱰᱟᱹ, ᱛᱟᱱᱛᱤ, ᱥᱩᱸᱲᱤ ᱪᱟᱹᱠᱨᱤ ᱠᱚᱲᱟ ᱠᱩᱲᱤ ᱢᱮᱱᱟᱜ ᱠᱚᱣᱟ, ᱡᱷᱚᱛᱚ ᱜᱮ ᱚᱱᱟ ᱢᱟᱫᱽᱫᱷᱚᱢᱤᱠ ᱥᱠᱩᱞ ᱠᱷᱚᱱ ᱜᱮ ᱚᱞᱚᱜ ᱫᱚᱠᱚ ᱥᱮᱬᱟ ᱟᱠᱟᱫᱟ᱾ ᱟᱨ ᱱᱤᱭᱟᱹ ᱧᱮᱞ ᱟᱠᱟᱱᱟ, ᱡᱷᱚᱛᱚ ᱠᱚᱲᱟ ᱠᱚᱜᱮ ᱚᱱᱟ ᱦᱳᱥᱴᱮᱞ ᱨᱮᱠᱚ ᱛᱟᱦᱮᱸ ᱟᱠᱟᱱᱟ᱾ ᱚᱸᱰᱮ ᱜᱮ ᱵᱟᱨ ᱵᱮᱲᱟ ᱡᱚᱢ ᱠᱚ ᱧᱟᱢ ᱛᱟᱦᱮᱸᱫ ᱟᱨ ᱠᱚ ᱯᱟᱲᱦᱟᱣ ᱛᱟᱦᱮᱸᱫ᱾ ᱩᱱ ᱫᱚ ᱯᱚᱪᱷᱤᱢ ᱵᱟᱝᱞᱟ ᱨᱮ ᱵᱟᱢᱯᱷᱨᱚᱱᱴᱟᱜ ᱟᱢᱚᱞ ᱛᱟᱦᱮᱸ ᱞᱮᱱᱟ᱾ ᱚᱱᱟ ᱥᱚᱨᱚ ᱮᱞᱟᱠᱟ ᱨᱮ ᱟᱹᱫᱤᱵᱟᱹᱥᱤ ᱠᱚ ᱢᱩᱫᱽᱨᱮ ᱡᱟᱦᱟᱸ ᱛᱤᱱᱟᱹᱜ ᱥᱟᱱᱛᱟᱲ ᱪᱟᱹᱠᱨᱤ ᱠᱚᱲᱟ ᱠᱩᱲᱤ ᱢᱮᱱᱟᱜ ᱠᱚᱣᱟ, ᱡᱷᱚᱛᱚ ᱜᱤᱧ ᱧᱮᱞ ᱟᱠᱟᱫ ᱠᱚᱣᱟ ᱵᱟᱢᱯᱷᱚᱱ ᱟᱢᱚᱞ ᱨᱮᱱ ᱚᱱᱟ ᱥᱠᱩᱞ ᱦᱳᱥᱴᱮᱞ ᱨᱮ ᱯᱟᱲᱦᱟᱣ ᱠᱟᱛᱮ ᱜᱮ ᱪᱟᱹᱠᱨᱤ ᱠᱚ ᱧᱟᱢ ᱟᱠᱟᱫᱟ᱾ ᱱᱤᱛᱚᱜ ᱫᱚ ᱢᱟ ᱢᱟᱴᱤ ᱢᱟᱱᱩᱥᱟᱜ ᱥᱚᱨᱠᱟᱨ, ᱢᱮᱱᱢᱮ ᱛᱨᱤᱱᱚᱢᱩᱞ ᱥᱚᱨᱠᱟᱨᱟᱜ ᱨᱟᱡᱽ ᱪᱟᱞᱟᱜ ᱠᱟᱱᱟ᱾ ᱯᱚᱪᱷᱤᱢ ᱵᱟᱝᱞᱟ ᱨᱮᱱᱟᱜ ᱡᱟᱦᱟᱸ ᱴᱚᱴᱷᱟ ᱨᱮ ᱥᱠᱩᱞ ᱟᱨ ᱚᱱᱟ ᱥᱟᱶᱛᱮ ᱦᱳᱥᱴᱮᱞ ᱵᱟᱢᱯᱷᱚᱱ ᱥᱚᱨᱠᱟᱨᱮ ᱛᱮᱭᱟᱨ ᱞᱮᱫᱟ, ᱚᱱᱟ ᱥᱠᱩᱞ ᱟᱨ ᱦᱳᱥᱴᱮᱞ ᱠᱚᱫᱚ ᱛᱨᱤᱱᱚᱢᱩᱞ ᱥᱚᱨᱠᱟᱨᱟᱜ ᱨᱟᱡᱽ ᱨᱮᱦᱚᱸ ᱢᱮᱱᱟᱜ ᱟᱠᱟᱫᱟ᱾ ᱢᱟᱹᱱᱢᱤ, ᱡᱤᱭᱟᱹᱞᱤ, ᱪᱮᱬᱮ, ᱡᱤᱱᱛᱤ ᱯᱤᱯᱤᱲᱤ, ᱛᱮᱡᱳ ᱮᱢᱟᱱ ᱠᱚᱣᱟᱜ ᱡᱤᱣᱤ ᱡᱮᱫ ᱜᱷᱟᱹᱲᱤᱡ ᱡᱤᱭᱚᱱ ᱦᱚᱸ ᱩᱱ ᱜᱷᱟᱹᱲᱤᱡ ᱜᱮ᱾ ᱫᱷᱤᱨᱤ, ᱥᱤᱢᱮᱱᱴ, ᱨᱚᱰ, ᱵᱟᱹᱞᱤ, ᱤᱴ ᱛᱮ ᱛᱮᱭᱟᱨ ᱥᱠᱩᱞ ᱵᱤᱞᱰᱤᱝ ᱟᱜ ᱡᱤᱣᱤ ᱫᱚ ᱵᱟᱹᱱᱩᱜᱼᱟ᱾ ᱡᱟᱱᱟᱢ ᱢᱮᱱᱟᱜ ᱛᱟᱭᱟ, ᱡᱤᱭᱚᱱ ᱢᱮᱱᱟᱜ ᱛᱟᱭᱟ, ᱱᱟᱜᱟᱢ ᱢᱮᱱᱟᱜ ᱛᱟᱭᱟ, ᱜᱩᱡᱩᱜ ᱫᱚ ᱵᱟᱹᱱᱩᱜ ᱛᱟᱭᱟ᱾ ᱢᱟᱹᱱᱢᱤ ᱡᱮᱫ ᱜᱷᱟᱹᱲᱤᱡ ᱵᱤᱫᱽᱫᱟᱹᱜᱟᱲ ᱨᱮᱱᱟᱜ ᱠᱚᱞᱮ ᱠᱩᱠᱷᱤ ᱨᱮ ᱡᱤᱭᱚᱱᱮ ᱵᱤᱛᱟᱹᱣᱟ, ᱩᱱ ᱜᱷᱟᱹᱲᱤᱡ ᱟᱭᱳᱣᱟᱜ ᱠᱚᱲᱟᱢ ᱛᱚᱣᱟ ᱪᱮᱯᱮᱡ ᱞᱮᱠᱟ ᱮᱠᱟᱞ ᱥᱤᱠᱷᱱᱟᱹᱛ ᱮ ᱪᱮᱯᱮᱡᱟ᱾ ᱫᱷᱟᱹᱨᱛᱤ ᱨᱮᱱᱟᱜ ᱡᱟᱦᱟᱸ ᱠᱚᱬ ᱨᱮᱜᱮ ᱡᱟᱦᱟᱸ ᱛᱤᱱᱟᱹᱜ ᱜᱟᱲ ᱢᱮᱱᱟᱜ ᱟᱠᱟᱫᱟ, ᱚᱱᱟ ᱠᱚ ᱢᱩᱫᱽᱨᱮ ᱥᱚᱨᱮᱥ ᱠᱷᱚᱱ ᱥᱚᱨᱮᱥ ᱩᱛᱟᱹᱨᱟᱜ ᱫᱚ ᱵᱤᱫᱽᱫᱟᱹᱜᱟᱲ᱾ ᱱᱤᱛᱚᱜ ᱵᱷᱟᱨᱚᱛ ᱫᱤᱥᱚᱢ ᱨᱮᱱᱟᱜ ᱟᱸᱜᱤᱵᱷᱟᱨ ᱵᱤᱡᱮᱯᱤ ᱥᱚᱨᱠᱟᱨᱮ ᱜᱚᱜ ᱟᱠᱟᱫᱟ ᱟᱨ ᱯᱚᱪᱷᱤᱢ ᱵᱟᱝᱞᱟ ᱯᱚᱱᱚᱛ ᱫᱚ ᱛᱨᱤᱱᱚᱢᱩᱞ ᱥᱚᱨᱠᱟᱨᱮ ᱜᱚᱜ ᱟᱠᱟᱫᱟ᱾ ᱦᱟᱱᱮ ᱛᱤᱥ 2011 ᱥᱟᱹᱦᱤᱛ ᱠᱷᱚᱱ ᱱᱤᱛ ᱦᱟᱹᱵᱤᱡ ᱦᱚᱸ ᱦᱚᱸᱜᱼᱚ ᱱᱚᱝᱠᱟᱱ ᱚᱠᱛᱚ ᱨᱮ ᱵᱷᱟᱨᱚᱛ ᱥᱚᱨᱠᱟᱨ ᱠᱚᱨᱟᱯᱥᱮᱱ ᱵᱚᱱᱫᱚ ᱞᱟᱹᱜᱤᱫ ᱟᱨ ᱥᱟᱱᱟᱢ ᱠᱟᱹᱢᱤ ᱠᱚ ᱰᱤᱡᱤᱴᱟᱞᱟᱭᱡᱮᱥᱚᱱ ᱞᱟᱹᱜᱤᱫ ᱟᱹᱫᱤᱵᱟᱹᱥᱤ ᱯᱟᱹᱴᱷᱩᱣᱟᱹ ᱜᱤᱫᱽᱨᱟᱹ ᱠᱚᱣᱟᱜ ᱯᱟᱲᱦᱟᱣ ᱞᱟᱹᱜᱤᱫ, ᱦᱳᱥᱴᱮᱞ ᱨᱮ ᱛᱟᱦᱮᱱ ᱞᱟᱹᱜᱤᱫ ᱜᱚᱲᱚ ᱥᱚᱯᱚᱦᱚᱫ ᱥᱴᱟᱭᱯᱮᱱᱰ ᱴᱟᱠᱟ ᱜᱤᱫᱽᱨᱟᱹ ᱠᱚᱣᱟᱜ ᱡᱮᱡᱟᱨ ᱮᱠᱟᱣᱩᱱᱴ ᱨᱮ ᱵᱷᱮᱡᱟ ᱨᱮᱱᱟᱜ ᱠᱩᱨᱩᱢᱩᱴᱩᱭ ᱮᱦᱚᱵ ᱟᱠᱟᱫᱟ᱾ ᱵᱷᱟᱨᱚᱛ ᱥᱚᱨᱠᱟᱨᱟᱜ ᱟᱹᱰᱤ ᱱᱟᱯᱟᱭ ᱟᱨ ᱡᱚᱛᱷᱟᱛ ᱠᱟᱹᱢᱤ ᱠᱟᱱ ᱜᱮᱭᱟ ᱡᱟᱹᱱᱤᱡ᱾ ᱚᱱᱟ ᱥᱟᱶᱛᱮ ᱡᱟᱹᱱᱤᱡ ᱠᱷᱟᱱ ᱯᱚᱪᱷᱤᱢ ᱵᱟᱝᱞᱟ ᱥᱚᱨᱠᱟᱨᱟᱜ ᱜᱚᱲᱚ ᱥᱚᱯᱚᱦᱚᱫ ᱦᱚᱸ ᱵᱮᱥ ᱱᱟᱯᱟᱭᱟ᱾ ᱡᱟᱠ ᱜᱮ, ᱵᱟᱢᱯᱷᱨᱚᱱᱴᱟᱜ ᱵᱤᱫᱟᱹᱭ ᱯᱚᱪᱷᱤᱢ ᱵᱟᱝᱞᱟ ᱯᱚᱱᱚᱛ ᱠᱷᱚᱱ ᱟᱨ ᱛᱨᱤᱱᱚᱢᱩᱞ ᱥᱚᱨᱠᱟᱨᱟᱜ ᱟᱸᱜᱤᱵᱷᱟᱨ ᱜᱚᱜ ᱟᱠᱟᱱ ᱱᱚᱝᱠᱟᱱ ᱚᱠᱛᱚ ᱨᱮ ᱩᱞᱰᱤ ᱟᱛᱳ ᱨᱮᱱ ᱢᱟᱹᱡᱷᱤ ᱦᱟᱲᱟᱢ ᱵᱚᱠᱚᱛ ᱛᱮᱫ ᱥᱚᱢᱟᱭ ᱨᱮᱱ ᱦᱚᱯᱚᱱ ᱛᱮᱫ ᱥᱤᱨᱡᱚᱱ ᱦᱳᱥᱴᱮᱞ ᱠᱷᱚᱱᱮ ᱦᱤᱡᱩᱜ ᱠᱟᱱᱟ᱾ ᱠᱞᱟᱥ 8 ᱪᱟᱱᱟᱪ ᱨᱮᱭ ᱯᱟᱲᱦᱟᱜᱼᱟ᱾ ᱵᱮᱲᱟᱭ ᱦᱟᱹᱥᱩᱨᱚᱜ ᱠᱟᱱᱟ᱾ ᱜᱩᱛᱤ ᱠᱚᱲᱟ ᱠᱩᱲᱤ ᱚᱲᱟᱜ ᱛᱮᱠᱚ ᱨᱩᱣᱟᱹᱲ ᱠᱟᱱᱟ᱾ ᱟᱛᱳ ᱨᱮᱱ ᱛᱤᱨᱞᱟᱹ ᱠᱚ ᱯᱩᱠᱷᱨᱤ ᱟᱲᱮ ᱞᱟᱛᱟᱨ ᱥᱮᱫ ᱠᱚ ᱥᱮᱱᱚᱜ ᱠᱟᱱᱟ᱾ ᱪᱟᱹᱥᱤ ᱵᱚᱭᱦᱟ ᱠᱚ ᱠᱩᱰᱤ ᱴᱟᱝᱱᱟ ᱟᱛᱮ ᱠᱷᱮᱛ ᱠᱷᱚᱱ ᱠᱚ ᱨᱟᱠᱟᱵ ᱠᱟᱱᱟ᱾ ᱥᱤᱨᱡᱚᱱ ᱚᱲᱟᱜ ᱨᱩᱣᱟᱹᱲ ᱠᱩᱞᱦᱤ ᱰᱟᱦᱟᱨ ᱨᱮ ᱥᱤᱠᱟᱹᱨᱤᱭᱟᱹ ᱥᱟᱶ ᱧᱟᱯᱟᱢ ᱦᱩᱭᱮᱱ ᱛᱟᱭᱟ᱾ ᱥᱤᱠᱟᱹᱨᱤᱭᱟᱹ ᱥᱤᱨᱡᱚᱱᱮ ᱠᱩᱞᱤ ᱠᱮᱫᱮᱭᱟ, "ᱪᱮᱞᱮᱭᱟ ᱵᱚᱠᱚᱧ, ᱦᱳᱥᱴᱮᱞ ᱠᱷᱚᱱᱮᱢ ᱦᱤᱡᱩᱜ ᱠᱟᱱᱟ? ᱪᱷᱩᱴᱤ ᱢᱟ ᱟᱹᱣᱨᱤ ᱧᱩᱨᱦᱩᱜᱼᱟ, ᱥᱮ ᱮᱢᱱᱤ ᱮᱢᱱᱤ ᱜᱮᱢ ᱦᱤᱡᱩᱜ ᱠᱟᱱᱟ?" ᱥᱤᱨᱡᱚᱱ ᱢᱩᱞᱩᱡ ᱢᱩᱞᱩᱡ ᱞᱟᱸᱫᱟ ᱠᱟᱛᱮᱭ ᱢᱮᱱ ᱠᱮᱫᱟ, "ᱵᱟᱝᱟ ᱫᱟᱫᱟ, ᱮᱢᱱᱤ ᱮᱢᱱᱤ ᱫᱚ ᱵᱟᱝᱟ᱾ ᱵᱮᱝᱠ ᱨᱮ ᱠᱟᱹᱴᱤᱡ ᱠᱟᱹᱢᱤ ᱢᱮᱱᱟᱜ ᱟᱠᱟᱫᱟ᱾" "ᱪᱮᱫ ᱠᱟᱹᱢᱤ ᱛᱟᱢ ᱭᱟ ᱵᱚᱠᱚᱧ? ᱯᱟᱹᱴᱷᱩᱣᱟᱹ ᱠᱚᱲᱟ ᱟᱨ ᱵᱮᱝᱠ ᱨᱮ ᱠᱟᱹᱢᱤᱢ ᱢᱮᱱ ᱮᱫᱟ? ᱥᱠᱚᱞᱟᱨᱥᱤᱯ ᱠᱚᱢ ᱧᱟᱢ ᱮᱫᱟ ᱥᱮ ᱪᱮᱫ?" "ᱵᱟᱝ ᱫᱟᱫᱟ, ᱥᱠᱚᱞᱟᱨᱥᱤᱯ ᱫᱚ ᱵᱟᱝᱟ᱾ ᱢᱟᱥᱴᱟᱨ ᱠᱚᱠᱚ ᱢᱮᱱ ᱮᱫᱟ ᱦᱳᱥᱴᱮᱞ ᱨᱮᱱᱟᱜ ᱴᱟᱠᱟ ᱤᱧᱟᱹᱜ ᱵᱮᱝᱠ ᱮᱠᱟᱣᱩᱱᱴ ᱨᱮ ᱵᱚᱞᱚ ᱟᱠᱟᱱᱟ᱾ ᱚᱱᱟ ᱴᱟᱠᱟ ᱛᱩᱞᱟᱹᱣ ᱜᱤᱧ ᱦᱤᱡᱩᱜ ᱠᱟᱱᱟ᱾" ᱥᱤᱠᱟᱹᱨᱤᱭᱟᱹ ᱫᱚ ᱱᱤᱭᱟᱹ ᱠᱟᱛᱷᱟ ᱟᱸᱡᱚᱢ ᱠᱟᱛᱮᱭ ᱵᱷᱟᱹᱲᱩᱢᱵᱷᱟᱜ ᱮᱱᱟ᱾ ᱟᱠᱚ ᱵᱤᱫᱟᱹᱞ ᱨᱮᱢᱟ ᱱᱚᱝᱠᱟ ᱫᱚ ᱵᱟᱝ ᱛᱟᱦᱮᱸ ᱠᱟᱱᱟ᱾ ᱥᱤᱠᱟᱹᱨᱤᱭᱟᱹ ᱦᱚᱸᱛᱚ ᱦᱳᱥᱴᱮᱞ ᱨᱮᱭ ᱯᱟᱲᱦᱟᱣ ᱟᱠᱟᱱᱟ᱾ ᱢᱟᱥᱴᱟᱨ ᱠᱚᱜᱮ ᱵᱟᱨ ᱵᱮᱲᱟ ᱡᱚᱢ ᱨᱮᱱᱟᱜ ᱠᱚ ᱵᱚᱱᱫᱮᱡ ᱛᱟᱦᱮᱸᱫ᱾ ᱦᱳᱥᱴᱮᱞ ᱨᱮ ᱛᱟᱦᱮᱱ ᱢᱮ, ᱡᱚᱢ ᱢᱮ, ᱯᱟᱲᱦᱟᱜ ᱢᱮ᱾ ᱴᱟᱠᱟ ᱯᱚᱭᱥᱟ, ᱥᱴᱟᱭᱯᱮᱱᱰ, ᱚᱱᱟ ᱠᱚᱫᱚ ᱟᱹᱫᱤᱵᱟᱹᱥᱤ ᱯᱟᱹᱴᱷᱩᱣᱟᱹ ᱜᱤᱫᱽᱨᱟᱹ ᱞᱟᱹᱜᱤᱫ ᱢᱟᱥᱴᱟᱨ ᱟᱨ ᱥᱚᱨᱠᱟᱨ ᱠᱚ ᱵᱩᱡᱽ ᱛᱟᱦᱮᱸᱫ᱾ ᱧᱤᱫᱟᱹ ᱯᱟᱨᱚᱢ ᱠᱟᱛᱮ ᱫᱚᱥᱟᱨ ᱫᱤᱱ ᱥᱤᱨᱡᱚᱱ ᱟᱡ ᱵᱟᱵᱟ ᱥᱚᱢᱟᱭ ᱥᱤᱨᱡᱚᱱ ᱵᱮᱝᱠ ᱨᱮ ᱜᱚᱲᱚ ᱮᱢ ᱞᱟᱹᱜᱤᱫ ᱟᱠᱚ ᱯᱟᱥ ᱚᱲᱟᱜ ᱨᱮᱱ ᱢᱟᱨᱥᱟᱞᱮ ᱢᱮᱛᱟ ᱫᱮᱭᱟ᱾ ᱢᱟᱨᱥᱟᱞ ᱫᱚ ᱠᱚᱞᱮᱡᱽ ᱨᱮ ᱥᱮᱠᱮᱱᱰ ᱤᱭᱟᱨ ᱨᱮᱭ ᱯᱟᱲᱦᱟᱜᱼᱟ᱾ ᱩᱱᱤ ᱫᱚ ᱵᱮᱝᱠ ᱟᱭᱢᱟ ᱫᱷᱟᱣ ᱜᱮᱭ ᱥᱮᱱ ᱟᱠᱟᱱᱟ᱾ ᱤᱱᱟᱹ ᱵᱮᱜᱚᱨ ᱵᱮᱝᱠ ᱨᱮᱱᱟᱜ ᱯᱷᱚᱨᱢ ᱯᱷᱤᱞᱟᱯ ᱚᱠᱛᱚ ᱢᱟᱨᱥᱟᱞ ᱜᱮᱭ ᱯᱷᱤᱞᱟᱯ ᱞᱮᱫᱟ᱾ ᱢᱟᱨᱥᱟᱞ ᱟᱨ ᱥᱤᱨᱡᱚᱱ ᱥᱟᱭᱠᱮᱞ ᱛᱮ ᱵᱮᱝᱠ ᱠᱤᱱ ᱥᱮᱱ ᱮᱱᱟ᱾ ᱠᱟᱹᱣᱰᱤ ᱠᱚᱠᱤᱱ ᱛᱩᱞᱟᱹᱣ ᱠᱮᱫᱟ᱾ 5000 ᱠᱟᱹᱣᱰᱤ᱾ ᱢᱤᱫ ᱥᱟᱶᱛᱮ ᱩᱱᱟᱹᱜ ᱜᱟᱱ ᱠᱟᱹᱣᱰᱤ ᱧᱮᱞ ᱠᱟᱛᱮ ᱥᱤᱨᱡᱚᱱ ᱨᱟᱹᱥᱠᱟᱹ ᱢᱮᱥᱟ ᱵᱚᱛᱚᱨ ᱦᱚᱲᱢᱚ ᱨᱮ ᱡᱟᱜ ᱟᱫᱮᱭᱟ᱾ ᱢᱟᱨᱥᱟᱞ ᱫᱚ ᱞᱟᱹᱴᱷᱩ ᱜᱮᱛᱮ ᱵᱚᱛᱚᱨ ᱵᱟᱝ ᱮ ᱵᱩᱡᱽ ᱮᱫᱟ᱾ ᱠᱟᱹᱣᱰᱤ ᱠᱚ ᱥᱟᱵ ᱠᱟᱛᱮ ᱞᱟᱹᱰᱩ ᱫᱚᱠᱟᱱ ᱠᱤᱱ ᱥᱮᱱ ᱮᱱᱟ᱾ ᱫᱚᱠᱟᱱ ᱨᱮ ᱵᱟᱨᱭᱟ ᱠᱟᱛᱮ ᱨᱚᱥᱚᱜᱳᱞᱞᱟ, ᱵᱟᱨᱭᱟ ᱠᱟᱛᱮ ᱨᱚᱥᱢᱟᱞᱟᱭ ᱠᱤᱱ ᱡᱚᱢ ᱠᱮᱫᱟ᱾ ᱥᱤᱨᱡᱚᱱ ᱢᱟ ᱟᱹᱰᱤᱭ ᱠᱩᱥᱤᱭᱮᱱᱟ᱾ ᱥᱤᱨᱡᱚᱱᱟᱜ ᱡᱤᱭᱚᱱ ᱨᱮ ᱱᱤᱭᱟᱹ ᱜᱮ ᱯᱳᱭᱞᱳ ᱫᱚᱠᱟᱱ ᱨᱮᱱᱟᱜ ᱱᱩᱱᱟᱹᱜ ᱥᱤᱵᱤᱞᱟᱱ ᱡᱚᱵᱮ ᱞᱟᱹᱰᱩ ᱡᱚᱢ ᱫᱚ᱾ ᱚᱠᱟᱨᱮᱭ ᱧᱟᱢᱟ ᱟᱡ ᱵᱟᱵᱟᱣᱟᱜ 3 ᱵᱤᱜᱷᱟᱹ ᱦᱟᱥᱟ ᱟᱨ ᱦᱚᱲ ᱴᱷᱮᱱ ᱢᱩᱱᱤᱥ ᱠᱷᱟᱴᱟᱣ ᱠᱟᱛᱮ ᱥᱮᱨᱢᱟ ᱨᱮ ᱵᱟᱨ ᱫᱷᱟᱣ ᱟᱝᱜᱽᱨᱚᱵ ᱯᱤᱱᱴᱩᱞ ᱠᱤᱨᱤᱧ ᱛᱮᱭ ᱦᱤᱢ ᱥᱤᱢᱚᱜᱼᱟ᱾ ᱚᱱᱟᱨᱮ ᱡᱚᱵᱮ ᱞᱟᱹᱰᱩ ᱡᱚᱢ ᱨᱮᱱᱟᱜ ᱠᱩᱠᱢᱩ, ᱚᱱᱟ ᱢᱟ ᱵᱷᱩᱜᱟᱹᱜ ᱯᱟᱨᱠᱚᱢ ᱨᱮ ᱜᱤᱛᱤᱡ ᱠᱟᱛᱮ ᱯᱟᱞᱟᱠ ᱯᱟᱨᱠᱚᱢ ᱨᱮ ᱜᱤᱛᱤᱡ ᱞᱮᱠᱟ ᱢᱚᱱᱮ ᱡᱚᱝ᱾ ᱵᱮᱝᱠ ᱠᱷᱚᱱ ᱨᱩᱣᱟᱹᱲ ᱨᱩᱣᱟᱹᱲ ᱛᱮ ᱵᱮᱲᱟ ᱫᱚᱭ ᱦᱟᱹᱥᱩᱨ ᱮᱱᱟ᱾ ᱠᱩᱞᱦᱤ ᱵᱚᱞᱚᱜ ᱠᱚᱞ ᱵᱩᱴᱟᱹᱨᱮ ᱛᱤ ᱡᱟᱸᱜᱟ ᱟᱹᱨᱩᱵ ᱥᱟᱯᱷᱟ ᱠᱟᱛᱮ ᱡᱮ ᱡᱟᱨ ᱚᱲᱟᱜ ᱛᱮᱠᱤᱱ ᱵᱚᱞᱚᱭᱮᱱᱟ᱾ ᱥᱤᱨᱡᱚᱱ ᱦᱚᱨᱚᱜ ᱞᱮᱫ ᱟᱝᱜᱽᱨᱚᱵ ᱠᱚ ᱯᱟᱞᱴᱟᱣ ᱠᱟᱛᱮ, ᱞᱟᱹᱰᱩ ᱡᱚᱢ ᱠᱷᱚᱨᱪᱟ ᱵᱟᱫ ᱠᱟᱛᱮ ᱵᱟᱹᱠᱤ ᱠᱟᱹᱣᱰᱤ ᱪᱟᱞ ᱟᱫᱮᱭᱟ ᱟᱡ ᱜᱚᱜᱚ᱾ ᱟᱡ ᱜᱚᱜᱚ ᱢᱤᱫ ᱥᱟᱶᱛᱮ ᱩᱱᱟᱹᱜ ᱠᱟᱹᱣᱰᱤ ᱧᱮᱞ ᱠᱟᱛᱮ ᱵᱷᱟᱹᱲᱩᱢᱵᱷᱟᱜ ᱮᱱᱛᱮᱭ ᱢᱮᱱ ᱠᱮᱫᱟ, "ᱵᱮᱴᱟ, ᱱᱩᱱᱟᱹᱜ ᱠᱟᱹᱣᱰᱤ! ᱤᱧ ᱫᱚᱭᱟ ᱛᱤᱥᱦᱚᱸ ᱱᱩᱱᱟᱹᱜ ᱠᱟᱹᱣᱰᱤ ᱢᱤᱫ ᱥᱟᱶᱛᱮ ᱵᱟᱹᱧ ᱧᱮᱞ ᱟᱠᱟᱫᱟ᱾ ᱵᱮᱴᱟ, ᱯᱟᱲᱦᱟᱜ ᱞᱟᱹᱜᱤᱫ ᱡᱩᱫᱤ ᱱᱩᱱᱟᱹᱜ ᱠᱟᱹᱣᱰᱤᱢ ᱧᱟᱢᱟ, ᱦᱟᱯᱮᱱ ᱫᱤᱱ ᱪᱟᱹᱠᱨᱤᱢ ᱧᱟᱢ ᱞᱮᱠᱷᱟᱱ ᱡᱟᱹᱱᱤᱡ ᱵᱚᱥᱛᱟ ᱵᱚᱥᱛᱟ ᱠᱚ ᱮᱢᱟ ᱵᱚᱱᱟ᱾" ᱥᱤᱨᱡᱚᱱ ᱟᱡ ᱜᱚᱜᱚᱣᱟᱜ ᱠᱟᱛᱷᱟ ᱟᱸᱡᱚᱢ ᱠᱟᱛᱮ ᱞᱟᱸᱫᱟ ᱞᱟᱸᱫᱟ ᱛᱮᱭ ᱞᱟᱹᱭ ᱠᱮᱫᱟ, "ᱵᱟᱝ ᱭᱩ, ᱱᱤᱭᱟᱹ ᱫᱚ ᱟᱵᱚ ᱞᱟᱹᱜᱤᱫ ᱫᱚ ᱵᱟᱝᱟ᱾ ᱱᱤᱭᱟᱹ ᱫᱚ ᱯᱟᱲᱦᱟᱜ ᱞᱟᱹᱜᱤᱫ ᱦᱚᱸ ᱵᱟᱝ᱾ ᱱᱤᱭᱟᱹ ᱫᱚ ᱦᱳᱥᱴᱮᱞ ᱨᱮᱱᱟᱜ ᱡᱚᱢ ᱠᱷᱚᱨᱪᱟ ᱞᱟᱹᱜᱤᱫ᱾ ᱦᱳᱥᱴᱮᱞ ᱨᱮ ᱥᱮᱱ ᱠᱟᱛᱮ ᱢᱟᱥᱴᱟᱨ ᱮᱢᱟ ᱠᱚ ᱦᱩᱭᱩᱜᱼᱟ᱾" "ᱪᱮᱫᱟᱜ? ᱩᱠᱩᱨ, ᱤᱧ ᱢᱟᱛᱚ ᱚᱠᱟ ᱨᱮᱦᱚᱸ ᱵᱟᱹᱧ ᱟᱸᱡᱚᱢ ᱟᱠᱟᱫᱟ ᱦᱳᱥᱴᱮᱞ ᱨᱮ ᱛᱟᱦᱮᱸ ᱠᱟᱛᱮ ᱯᱟᱲᱦᱟᱜ ᱞᱟᱹᱜᱤᱫ ᱴᱟᱠᱟ ᱯᱩᱭᱥᱟᱹ ᱞᱟᱜᱟᱜᱼᱟ?" "ᱦᱮᱸ ᱭᱩ, ᱱᱮᱛᱟᱨ ᱫᱚ ᱞᱟᱜᱟᱜ ᱠᱟᱱᱟ᱾ ᱟᱢ ᱫᱚ ᱵᱟᱢ ᱵᱟᱰᱟᱭᱟ, ᱟᱞᱮᱭᱟᱜ ᱵᱮᱝᱠ ᱮᱠᱟᱣᱩᱱᱴ ᱨᱮ ᱥᱚᱨᱠᱟᱨ ᱴᱟᱠᱟᱭ ᱠᱳᱞ ᱮᱫᱟ ᱟᱨ ᱚᱱᱟ ᱴᱟᱠᱟ ᱛᱩᱞᱟᱹᱣ ᱠᱟᱛᱮ ᱦᱳᱥᱴᱮᱞ ᱨᱮ ᱮᱢ ᱦᱩᱭᱩᱜᱼᱟ᱾" "ᱚ ᱵᱮᱴᱟ, ᱤᱧ ᱫᱚᱭᱟ ᱟᱹᱰᱤᱧ ᱞᱤᱞᱦᱤ ᱜᱮᱭᱟ᱾ ᱯᱟᱲᱦᱟᱜ ᱠᱟᱱᱛᱮᱢ ᱢᱚᱱᱮ ᱠᱤᱫᱟᱹᱧ ᱯᱩᱭᱥᱟᱹᱢ ᱧᱟᱢ ᱮᱫᱟ᱾" ᱠᱟᱛᱷᱟ ᱟᱹᱣᱨᱤ ᱢᱩᱪᱟᱹᱫ ᱢᱩᱪᱟᱹᱫ ᱛᱮᱜᱮ ᱥᱤᱨᱡᱚᱱ ᱟᱡ ᱜᱚᱜᱚᱣᱟᱜ ᱢᱮᱫ ᱠᱚᱬ ᱨᱮ ᱢᱮᱫ ᱫᱟᱜ ᱞᱤᱸᱡᱤᱭᱮᱱᱟ᱾ ᱟᱧᱪᱟᱨ ᱛᱮ ᱢᱮᱫ ᱫᱟᱜ ᱡᱚᱫ ᱡᱚᱫ ᱛᱮ ᱥᱤᱨᱡᱚᱱᱮ ᱢᱮᱛᱟᱫᱮᱭᱟ, "ᱵᱮᱴᱟ, ᱯᱩᱭᱥᱟᱹ ᱫᱚ ᱮᱱᱠᱷᱟᱱ ᱟᱢ ᱜᱮ ᱫᱚᱦᱚ ᱠᱟᱜ ᱢᱮ, ᱟᱨ ᱜᱟᱯᱟ ᱜᱮ ᱦᱟᱸᱜ ᱦᱳᱥᱴᱮᱞ ᱥᱮᱱ ᱠᱟᱛᱮ ᱢᱟᱥᱴᱟᱨ ᱠᱚ ᱯᱩᱭᱥᱟᱹ ᱮᱢᱟ ᱠᱚᱢ᱾ ᱫᱳ, ᱯᱩᱭᱥᱟᱹ ᱫᱚᱦᱚ ᱠᱟᱜ ᱢᱮ᱾ ᱫᱟᱠᱟ ᱫᱚ ᱦᱩᱭ ᱟᱠᱟᱱᱟ, ᱩᱛᱩ ᱤᱥᱤᱱ ᱞᱮᱠᱷᱟᱱ ᱜᱮ ᱠᱮᱫᱳᱜ ᱫᱟᱠᱟ ᱡᱚᱢ ᱞᱟᱹᱜᱤᱫ ᱤᱧ ᱦᱚᱦᱚᱣᱟᱢᱟ᱾" ᱩᱱ ᱦᱤᱞᱳᱜ ᱜᱮ ᱛᱟᱞᱟ ᱧᱤᱫᱟᱹ ᱥᱮᱫ ᱥᱤᱨᱡᱚᱱ ᱟᱡ ᱜᱚᱜᱚ ᱟᱹᱰᱤ ᱡᱳᱨ ᱞᱟᱡ ᱦᱟᱹᱥᱩ ᱮᱦᱚᱵ ᱠᱮᱫᱮᱭᱟ᱾ ᱞᱟᱡ ᱦᱟᱹᱥᱩ ᱡᱟᱞᱟᱛᱮ ᱵᱤᱪᱷᱱᱟᱹ ᱨᱮ ᱪᱷᱟᱴᱯᱟᱴᱟᱜ ᱠᱟᱱᱟᱭ᱾ ᱥᱤᱨᱡᱚᱱ ᱟᱡ ᱵᱟᱵᱟ ᱥᱚᱢᱟᱭ ᱛᱟᱞᱟ ᱧᱤᱫᱟᱹ ᱪᱮᱫ ᱮ ᱪᱤᱠᱟᱹᱭᱟ? ᱪᱮᱫ ᱜᱮ ᱵᱟᱭ ᱵᱩᱡᱽ ᱫᱟᱲᱮᱭᱟᱜ ᱠᱟᱱᱟ᱾ ᱥᱤᱨᱡᱚᱱ ᱠᱚ ᱦᱚᱦᱚ ᱟᱫᱮᱭᱟ᱾ ᱥᱤᱨᱡᱚᱱ ᱟᱡ ᱜᱚᱜᱚᱣᱟᱜ ᱪᱷᱟᱴᱯᱟᱴᱟᱣ ᱧᱮᱞ ᱠᱟᱛᱮ ᱠᱚᱲᱟᱢ ᱰᱷᱟᱭ ᱰᱷᱟᱭ ᱮᱱ ᱛᱟᱭᱟ᱾ ᱟᱡ ᱜᱚᱜᱚᱣᱟᱜ ᱪᱮᱫ ᱦᱩᱭᱮᱱ ᱛᱟᱭᱟ? ᱥᱤᱨᱡᱚᱱ ᱟᱡ ᱵᱟᱵᱟᱭ ᱢᱮᱛᱟᱭ ᱠᱟᱱᱟ, "ᱵᱟ ᱜᱳ, ᱰᱟᱠᱛᱟᱨ ᱦᱚᱦᱚ ᱟᱹᱜᱩᱭᱮᱢ᱾" "ᱚᱱᱟ ᱜᱮᱛᱚᱭᱟ, ᱱᱩᱱᱟᱹᱜ ᱧᱤᱫᱟᱹ ᱰᱟᱠᱛᱟᱨ ᱴᱷᱮᱱ ᱥᱮᱱᱚᱜ ᱟᱹᱧ ᱪᱤᱠᱟᱹᱛᱮ? ᱟᱨ ᱰᱟᱠᱛᱟᱨ ᱜᱮ ᱵᱟᱝ ᱦᱤᱡᱩᱜᱼᱟᱭ ᱪᱤᱠᱟᱹᱛᱮ? ᱪᱮᱫ ᱡᱤᱧ ᱪᱤᱠᱟᱹᱭᱟ? ᱵᱚᱨᱚᱝ ᱦᱟᱯᱮ, ᱟᱢ ᱫᱚ ᱟᱢᱭᱩ ᱴᱷᱮᱱ ᱫᱩᱲᱩᱵ ᱠᱚᱜ ᱢᱮ, ᱥᱚᱝᱠᱚᱨ ᱦᱟᱲᱟᱢ ᱜᱤᱧ ᱦᱚᱦᱚᱣᱟᱭ ᱞᱮᱜᱮ᱾" ᱠᱟᱛᱷᱟ ᱞᱟᱹᱭ ᱞᱟᱹᱭ ᱛᱮᱜᱮ ᱥᱤᱨᱡᱚᱱ ᱟᱡ ᱵᱟᱵᱟ ᱫᱚ ᱢᱤᱫᱴᱟᱝ ᱴᱷᱮᱸᱜᱟ ᱥᱟᱵ ᱠᱟᱛᱮ ᱚᱲᱟᱜ ᱠᱷᱚᱱᱮ ᱩᱰᱩᱠ ᱮᱱᱟ᱾ ᱥᱤᱨᱡᱚᱱ ᱟᱡ ᱜᱚᱜᱚ ᱫᱚ ᱵᱤᱪᱷᱱᱟᱹ ᱨᱮ ᱪᱷᱟᱴᱯᱟᱴᱟᱜ ᱠᱟᱱᱟᱭ᱾ ᱞᱟᱡ ᱨᱮᱱᱟᱜ ᱦᱟᱹᱥᱩ ᱛᱮ ᱢᱤᱫ ᱫᱷᱟᱣ ᱞᱮᱸᱜᱟ ᱫᱷᱟᱨᱮ ᱠᱷᱟᱱ ᱢᱤᱫ ᱫᱷᱟᱣ ᱡᱚᱡᱚᱢ ᱫᱷᱟᱨᱮ᱾ ᱦᱟᱹᱠᱩ ᱪᱮᱫ ᱞᱮᱠᱟ ᱜᱷᱩᱴᱩ ᱨᱮᱠᱚ ᱫᱚᱱ ᱵᱟᱲᱟᱭᱟ, ᱫᱚᱱ ᱫᱚᱱ ᱛᱮ ᱡᱤᱣᱤ ᱪᱟᱞᱟᱜ ᱚᱠᱛᱚ ᱥᱟᱦᱮᱫ ᱵᱟᱝ ᱠᱚ ᱦᱟᱛᱟᱣ ᱫᱟᱲᱮᱭᱟᱜᱼᱟ, ᱴᱷᱤᱠ ᱚᱱᱠᱟ ᱜᱮ ᱥᱤᱨᱡᱚᱱ ᱟᱡ ᱜᱚᱜᱚ ᱦᱚᱸ ᱞᱟᱡ ᱦᱟᱹᱥᱩ ᱛᱮᱭ ᱠᱟᱹᱦᱤᱞ ᱜᱚᱫ ᱟᱠᱟᱱᱟ᱾ ᱠᱤᱪᱷᱤ ᱜᱟᱱ ᱚᱠᱛᱚ ᱱᱚᱝᱠᱟ ᱱᱚᱝᱠᱟ ᱛᱮ ᱯᱟᱨᱚᱢ ᱮᱱᱟ᱾ ᱛᱟᱞᱟ ᱧᱤᱫᱟᱹ ᱨᱮ ᱠᱚᱠᱚᱨᱟᱜ ᱨᱟᱜ ᱟᱨ ᱥᱤᱨᱡᱚᱱ ᱟᱡ ᱜᱚᱜᱚᱣᱟᱜ ᱨᱟᱜ ᱢᱤᱫ ᱟᱠᱟᱱᱟ᱾ ᱥᱚᱝᱠᱚᱨ ᱦᱟᱲᱟᱢᱮ ᱦᱮᱡ ᱮᱱᱟ᱾ ᱚᱱᱟ ᱥᱟᱶᱛᱮ ᱯᱟᱥ ᱚᱲᱟᱜ ᱨᱮᱱ ᱥᱤᱨᱡᱚᱱ ᱟᱡ ᱢᱟᱨᱟᱝᱵᱟ ᱵᱟᱫᱚᱞ ᱟᱨ ᱟᱡ ᱢᱟᱨᱟᱝ ᱟᱭᱳ ᱥᱩᱜᱤ᱾ ᱥᱩᱜᱤ ᱫᱚ ᱟᱹᱴᱩᱯᱟᱹᱴᱩ ᱥᱤᱨᱡᱚᱱ ᱟᱡ ᱜᱚᱜᱚ ᱴᱷᱮᱱ ᱫᱟᱹᱲ ᱥᱮᱱ ᱠᱟᱛᱮ ᱦᱚᱲᱢᱚ ᱨᱮᱱᱟᱜ ᱜᱮᱸᱫᱟᱜ ᱠᱚ ᱥᱟᱢᱴᱟᱣ ᱥᱟᱢᱴᱟᱣ ᱛᱮᱭ ᱠᱩᱞᱤ ᱠᱮᱫᱮᱭᱟ, "ᱦᱮᱱᱟ ᱢᱟᱹᱭ, ᱦᱚᱞᱟ ᱪᱮᱫ ᱠᱚᱫᱚᱢ ᱡᱚᱢ ᱞᱮᱫᱟ?" "ᱪᱮᱫ ᱦᱚᱸ ᱚᱱᱠᱟ ᱫᱚ ᱵᱟᱝᱞᱮ ᱡᱚᱢ ᱟᱠᱟᱫᱟ᱾ ᱟᱭᱳ ᱜᱳ, ᱫᱚᱢᱮ ᱱᱟ ᱫᱟᱹᱭ ᱦᱟᱹᱥᱩ ᱠᱟᱱᱟ᱾" "ᱚᱠᱟ ᱫᱷᱟᱨᱮ ᱦᱟᱹᱥᱩᱭᱮᱫ ᱢᱮᱭᱟ, ᱞᱟᱡ ᱥᱮ ᱠᱚᱲᱟᱢ?" "ᱜᱚᱴᱟ ᱞᱟᱡ ᱜᱮ ᱱᱟ ᱫᱟᱹᱭ ᱦᱟᱹᱥᱩ ᱠᱟᱱᱟ᱾" "ᱴᱷᱤᱠ ᱜᱮᱭᱟ, ᱴᱷᱤᱠ ᱜᱮᱭᱟ, ᱟᱞᱚ ᱱᱟᱢ ᱨᱟᱜᱟ᱾ ᱜᱮᱞᱟᱥ ᱛᱮ ᱥᱤᱨᱡᱚᱱ ᱵᱟᱹᱵᱩ ᱠᱟᱹᱴᱤᱡ ᱫᱟᱜ ᱟᱹᱜᱩᱭ ᱢᱮᱥᱮ᱾" ᱥᱚᱝᱠᱚᱨ ᱚᱡᱷᱟ ᱥᱮᱴᱮᱨ ᱠᱟᱛᱮ ᱥᱤᱨᱡᱚᱱ ᱟᱡ ᱜᱚᱜᱚᱣᱟᱜ ᱥᱩᱨ ᱨᱮᱭ ᱫᱩᱲᱩᱵ ᱮᱱᱛᱮ ᱢᱤᱫᱴᱟᱝ ᱵᱟᱹᱴᱤ ᱦᱚᱯᱚᱱ ᱨᱮ ᱫᱟᱜ ᱟᱨ ᱢᱤᱫᱴᱟᱝ ᱥᱟᱨᱡᱚᱢ ᱥᱟᱠᱟᱢ ᱨᱮ ᱠᱟᱹᱴᱤᱡ ᱵᱩᱞᱩᱝ ᱫᱚᱦᱚ ᱠᱟᱛᱮ ᱥᱤᱨᱡᱚᱱ ᱟᱡ ᱜᱚᱜᱚᱭ ᱠᱩᱞᱤ ᱠᱮᱫᱮᱭᱟ, "ᱦᱮᱸ ᱜᱳ, ᱵᱚᱛᱚᱨ ᱵᱤᱱ ᱵᱩᱡᱽ ᱮᱫᱟ ᱥᱮ ᱪᱮᱫ? ᱦᱚᱞᱟ ᱠᱟᱞᱥᱩᱧᱡᱟᱹ ᱨᱮ ᱟᱹᱵᱤᱱᱟᱜ ᱚᱲᱟᱜ ᱛᱮ ᱡᱟᱦᱟᱸᱭ ᱠᱚᱠᱚ ᱦᱮᱡ ᱮᱢᱟᱱ ᱞᱮᱱᱟ ᱥᱮ ᱪᱮᱫ?" "ᱵᱟᱝᱟ ᱦᱚᱯᱚᱱ ᱵᱟ, ᱚᱠᱚᱭ ᱜᱮ ᱵᱟᱝ ᱠᱚ ᱦᱮᱡ ᱟᱠᱟᱱᱟ᱾ ᱩᱦᱩ, ᱦᱚᱯᱚᱱ ᱵᱟ, ᱫᱚᱢᱮ ᱞᱟᱡ ᱦᱟᱹᱥᱩ ᱠᱟᱱᱟ, ᱜᱚᱴᱟ ᱞᱟᱡ ᱜᱮ᱾ ᱩᱦᱩ!" "ᱴᱷᱤᱠ ᱜᱮᱭᱟ ᱵᱟᱹᱦᱩ, ᱴᱷᱤᱠ ᱜᱮᱭᱟ, ᱟᱹᱞᱤᱧ ᱞᱤᱧ ᱦᱮᱡ ᱟᱠᱟᱱᱟ, ᱟᱫᱚ ᱟᱞᱚᱵᱤᱱ ᱵᱷᱟᱵᱽᱱᱟᱜᱼᱟ᱾" ᱥᱚᱝᱠᱚᱨ ᱦᱟᱲᱟᱢ ᱵᱟᱰᱟᱜ ᱵᱩᱰᱩᱜ ᱵᱟᱠᱷᱮᱲ ᱮᱫᱟᱭ᱾ ᱥᱤᱨᱡᱚᱱ ᱫᱚ ᱛᱤᱸᱜᱩ ᱛᱤᱸᱜᱩᱭ ᱧᱮᱞᱮ ᱠᱟᱱᱟ᱾ ᱚᱡᱷᱟ ᱦᱟᱲᱟᱢᱟᱜ ᱚᱝ ᱪᱷᱟᱲ ᱪᱷᱟᱲ ᱛᱮ ᱟᱛᱳ ᱨᱮᱱ ᱢᱤᱫ ᱵᱟᱨᱭᱟ ᱥᱤᱢ ᱥᱟᱺᱰᱤᱭᱟᱜ ᱠᱩᱠᱩᱲᱩ ᱠᱩᱡ ᱰᱟᱠ ᱟᱸᱡᱚᱢ ᱮᱱᱟ᱾ ᱵᱩᱞᱩᱝ ᱫᱟᱜ ᱥᱤᱨᱡᱚᱱ ᱟᱡ ᱟᱭᱳ ᱠᱚ ᱧᱩ ᱦᱚᱪᱚ ᱠᱮᱫᱮᱭᱟ᱾ ᱮᱱᱦᱚᱸ ᱥᱤᱨᱡᱚᱱ ᱟᱡ ᱟᱭᱳᱣᱟᱜ ᱞᱟᱡ ᱦᱟᱹᱥᱩ ᱫᱚ ᱵᱟᱝ ᱛᱷᱤᱨ ᱞᱮᱱᱟ᱾ ᱥᱤᱨᱡᱚᱱ ᱛᱟᱠᱚᱣᱟᱜ ᱚᱲᱟᱜ ᱨᱮ ᱟᱡ ᱟᱭᱳᱣᱟᱜ ᱠᱩᱦᱲᱟᱹ ᱠᱩᱦᱲᱤ ᱨᱟᱜ ᱟᱸᱡᱚᱢ ᱠᱟᱛᱮ ᱟᱛᱳ ᱨᱮᱱ ᱢᱤᱫ ᱵᱟᱨ ᱦᱟᱲᱟᱢ ᱵᱩᱲᱦᱤ, ᱠᱚᱲᱟ ᱠᱩᱲᱤ, ᱜᱤᱫᱟᱹᱨ ᱯᱤᱫᱟᱹᱨ ᱠᱚ ᱥᱮᱴᱮᱨ ᱮᱱᱟ᱾ ᱡᱚᱛᱚ ᱦᱚᱲᱟᱜ ᱫᱤᱥ ᱦᱩᱫᱤᱥ ᱜᱟᱞᱢᱟᱨᱟᱣ ᱛᱟᱞᱟᱛᱮ ᱥᱤᱨᱡᱚᱱ ᱟᱡ ᱟᱭᱳ ᱫᱚ ᱦᱟᱥᱯᱟᱛᱟᱞ ᱛᱮᱠᱚ ᱤᱫᱤ ᱠᱮᱫᱮᱭᱟ᱾ ᱥᱤᱨᱡᱚᱱ ᱟᱡ ᱜᱚᱜᱚ ᱥᱟᱶᱛᱮ ᱥᱚᱢᱟᱭ, ᱥᱤᱨᱡᱚᱱ ᱟᱡ ᱢᱟᱨᱟᱝ ᱟᱭᱳ ᱥᱩᱜᱤ ᱟᱨ ᱥᱟᱶᱛᱮ ᱢᱟᱨᱥᱟᱞ ᱮ ᱥᱮᱱ ᱮᱱᱟ᱾ ᱫᱤᱱᱟᱹᱢ ᱦᱚᱲᱢᱚ ᱨᱮᱱᱟᱜ ᱜᱚᱛᱚᱨ ᱠᱷᱟᱴᱟᱣ ᱠᱟᱛᱮ, ᱩᱫᱽᱜᱟᱹᱨ ᱛᱮ ᱡᱚᱯ ᱡᱚᱯᱮ ᱠᱟᱹᱢᱤ ᱠᱟᱹᱥᱱᱤ ᱠᱟᱛᱮ ᱡᱚᱢ ᱡᱚᱜᱟᱲᱟᱱ ᱦᱚᱲ, ᱥᱟᱱᱛᱟᱲ, ᱢᱟᱦᱞᱮ, ᱢᱩᱰᱟᱹ, ᱠᱷᱟᱲᱭᱟ ᱠᱚᱲᱟ ᱠᱚᱣᱟᱜ ᱚᱲᱟᱜ ᱨᱮ 100-200 ᱴᱟᱠᱟ ᱵᱮᱜᱚᱨ ᱵᱮᱥᱤ ᱴᱟᱠᱟ ᱵᱟᱝ ᱮᱢ ᱧᱟᱢᱟ᱾ ᱥᱚᱢᱟᱭ ᱫᱚ ᱟᱭᱤᱡ ᱮᱨᱟᱛ ᱛᱮᱫ ᱦᱟᱥᱯᱤᱴᱟᱞ ᱤᱫᱤ ᱡᱚᱠᱷᱟᱱ ᱥᱤᱨᱡᱚᱱᱟᱜ ᱦᱳᱥᱴᱮᱞ ᱵᱟᱵᱚᱫ ᱴᱟᱠᱟ ᱜᱮᱭ ᱥᱟᱵ ᱛᱚᱨᱟ ᱠᱮᱫᱟ᱾ ᱢᱤᱫᱴᱟᱝ ᱨᱩᱜᱤ ᱦᱟᱥᱯᱟᱛᱟᱞ ᱤᱫᱤ ᱞᱟᱹᱜᱤᱫ ᱜᱟᱹᱰᱤ ᱵᱷᱟᱲᱟ, ᱨᱟᱱ ᱢᱩᱨᱜᱟᱹᱱ, ᱡᱚᱢ ᱧᱩ, ᱮᱢᱟᱱ ᱮᱢᱟᱱ ᱠᱷᱚᱨᱚᱪ ᱚᱠᱟᱨᱮᱢ ᱧᱟᱢᱟ? ᱥᱚᱨᱠᱟᱨ ᱵᱤᱱ ᱯᱚᱭᱥᱟ ᱛᱮ ᱨᱟᱱ ᱨᱮᱱᱟᱜ ᱵᱚᱱᱫᱮᱡ ᱟᱠᱟᱫ ᱨᱮᱦᱚᱸᱭ, ᱦᱟᱥᱯᱟᱛᱟᱞ ᱨᱮ ᱴᱟᱠᱟ ᱯᱩᱭᱥᱟᱹ ᱫᱚ ᱞᱟᱜᱟᱜ ᱜᱮᱭᱟ᱾ ᱢᱟᱭᱟᱝ ᱯᱚᱨᱤᱠᱠᱷᱟ, ᱯᱷᱳᱴᱳ ᱮᱢᱟᱱ ᱮᱢᱟᱱ ᱞᱟᱹᱜᱤᱫ ᱫᱚ ᱵᱟᱦᱨᱮ ᱫᱚ ᱥᱮᱱᱚᱜ ᱜᱮ ᱞᱟᱜᱟᱜᱼᱟ᱾ ᱠᱟᱛᱷᱟ ᱨᱮᱜᱮ ᱵᱮᱥ ᱵᱷᱟᱜᱮ ᱟᱸᱡᱚᱢᱚᱜᱼᱟ, ᱥᱚᱨᱠᱟᱨᱤ ᱦᱟᱥᱯᱟᱛᱟᱞ ᱯᱩᱭᱥᱟᱹ ᱠᱚ ᱵᱟᱝ ᱞᱟᱜᱟᱜᱼᱟ᱾ ᱢᱮᱱᱠᱷᱟᱱ ᱦᱟᱥᱯᱟᱛᱟᱞ ᱨᱮ ᱵᱷᱩᱨᱛᱤ ᱛᱟᱭᱚᱢ ᱜᱮ ᱟᱴᱠᱟᱨᱚᱜᱼᱟ ᱦᱟᱥᱯᱟᱛᱟᱞ ᱫᱚ ᱥᱚᱨᱠᱟᱨᱤ ᱥᱮ ᱵᱮᱥᱚᱨᱠᱟᱨᱤ᱾ ᱢᱤᱫ ᱦᱟᱯᱛᱟ ᱛᱟᱭᱚᱢ ᱥᱤᱨᱡᱚᱱ ᱟᱡ ᱟᱭᱳ ᱫᱚ ᱦᱟᱥᱯᱟᱛᱟᱞ ᱠᱷᱚᱱ ᱠᱚ ᱨᱩᱣᱟᱹᱲ ᱟᱹᱜᱩ ᱠᱮᱫᱮᱭᱟ᱾ ᱡᱟᱠ, ᱢᱤᱫ ᱦᱟᱯᱛᱟ ᱛᱟᱭᱚᱢ ᱥᱤᱨᱡᱚᱱ ᱫᱚ ᱟᱡ ᱟᱭᱳᱣᱟᱜ ᱢᱩᱠᱷᱟᱹᱱ ᱧᱮᱞ ᱠᱟᱛᱮ ᱟᱹᱰᱤ ᱜᱮᱭ ᱨᱟᱹᱥᱠᱟᱹᱭᱮᱱᱟ᱾ ᱦᱟᱥᱯᱟᱛᱟᱞ ᱟᱡ ᱜᱚᱜᱚ ᱠᱚ ᱤᱫᱤ ᱠᱮᱫᱮ ᱛᱟᱭᱚᱢ ᱫᱤᱱᱟᱹᱢ ᱫᱤᱱ ᱵᱷᱟᱵᱽᱱᱟ ᱵᱷᱟᱵᱽᱱᱟ ᱛᱮ ᱥᱤᱨᱡᱚᱱ ᱢᱤᱫ ᱦᱟᱯᱛᱟ ᱪᱤᱠᱟᱹ ᱞᱮᱠᱟᱛᱮᱭ ᱯᱟᱨᱚᱢ ᱟᱠᱟᱫᱟ, ᱚᱱᱟ ᱫᱚ ᱟᱡ ᱵᱮᱜᱚᱨ ᱚᱠᱚᱭ ᱦᱚᱸ ᱵᱟᱝ ᱠᱚ ᱵᱟᱰᱟᱭᱟ᱾ ᱱᱚᱝᱠᱟ ᱱᱚᱝᱠᱟᱛᱮ ᱢᱤᱫ ᱦᱟᱯᱛᱟ ᱠᱷᱚᱱ 10 ᱠᱷᱚᱱ 12 ᱫᱤᱱ ᱯᱟᱨᱚᱢᱮᱱᱟ᱾ 12 ᱫᱤᱱ ᱛᱟᱭᱚᱢ ᱥᱚᱢᱟᱭ ᱨᱟᱪᱟᱨᱮ ᱫᱩᱲᱩᱵ ᱫᱩᱲᱩᱵ ᱥᱤᱨᱡᱚᱱᱮ ᱢᱮᱛᱟᱭ ᱠᱟᱱᱟ, "ᱵᱟᱹᱵᱩᱭᱟ, ᱟᱫᱚ ᱚᱞᱚᱜ ᱞᱟᱹᱜᱤᱫ ᱦᱳᱥᱴᱮᱞ ᱵᱟᱢ ᱥᱮᱱᱚᱜᱼᱟ?" ᱥᱤᱨᱡᱚᱱ ᱩᱱᱨᱮᱭ ᱢᱮᱱ ᱠᱮᱫᱟ, "ᱦᱮᱸ ᱵᱟ, ᱦᱳᱥᱴᱮᱞ ᱢᱟᱛᱚᱧ ᱪᱟᱞᱟᱜ, ᱢᱮᱱᱠᱷᱟᱱ ᱤᱧᱟᱹᱜ ᱦᱳᱥᱴᱮᱞ ᱴᱟᱠᱟ ᱫᱚ ᱵᱟᱹᱱᱩᱜ ᱛᱤᱧ ᱫᱚ᱾" "ᱵᱩᱡᱽ ᱫᱟᱹᱧ ᱭᱟ ᱵᱮᱴᱟ, ᱵᱩᱡᱽ ᱫᱟᱹᱧ᱾ ᱱᱤᱭᱟᱹ ᱵᱟᱨ ᱫᱚ ᱮᱠᱮᱱ ᱛᱤ ᱛᱮᱜᱮ ᱪᱟᱞᱟᱜ ᱢᱮ᱾ ᱡᱟᱦᱟᱸ ᱴᱟᱠᱟ ᱯᱩᱭᱥᱟᱹ ᱛᱟᱦᱮᱸ ᱞᱮᱱᱟ, ᱚᱱᱟ ᱢᱟ ᱡᱷᱚᱛᱚ ᱟᱢ ᱟᱭᱳᱣᱟᱜ ᱨᱟᱱ ᱢᱩᱨᱜᱟᱹᱱ ᱨᱮᱜᱮ ᱪᱟᱵᱟᱭᱮᱱᱟ᱾" ᱱᱤᱭᱟᱹ ᱠᱟᱛᱷᱟ ᱞᱟᱹᱭ ᱠᱟᱛᱮ ᱜᱮ ᱥᱚᱢᱟᱭ ᱟᱹᱰᱤ ᱡᱮᱞᱮᱧ ᱧᱚᱜ ᱮ ᱥᱟᱦᱮᱫ ᱠᱮᱫᱟ᱾ ᱢᱟᱹᱱᱢᱤᱭᱟᱜ ᱡᱮᱞᱮᱧ ᱥᱟᱦᱮᱫ ᱫᱚ ᱩᱱᱜᱮ ᱩᱰᱩᱠ ᱦᱤᱡᱩᱜᱼᱟ, ᱡᱚᱦᱚᱜ ᱢᱟᱹᱱᱢᱤ ᱫᱩᱠ ᱛᱮ ᱡᱮᱨᱵᱟᱨ ᱠᱟᱛᱮ ᱠᱚ ᱛᱟᱦᱮᱱᱟ᱾ ᱩᱨᱜᱩᱢ ᱥᱟᱦᱮᱫ ᱥᱟᱦᱮᱫ ᱛᱮ ᱥᱚᱢᱟᱭ ᱵᱟᱹᱭ ᱵᱟᱹᱭ ᱛᱮᱭ ᱞᱟᱹᱭ ᱠᱮᱫᱟ, "ᱵᱮᱴᱟ, ᱱᱤᱭᱟᱹ ᱛᱟᱭᱚᱢ ᱪᱟᱸᱫᱚ ᱜᱮ ᱟᱢᱟᱜ ᱚᱱᱟ 5000 ᱴᱟᱠᱟ ᱡᱟᱦᱟᱸ ᱞᱮᱠᱟ ᱛᱮᱜᱮ ᱠᱟᱹᱢᱤ ᱠᱟᱛᱮ ᱡᱚᱜᱟᱲ ᱜᱤᱭᱟᱹᱧ ᱟᱨᱤᱧ ᱤᱫᱤ ᱦᱚᱴᱚ ᱟᱢᱟ᱾" ᱟᱡ ᱵᱟᱵᱟᱣᱟᱜ ᱠᱟᱛᱷᱟ ᱟᱸᱡᱚᱢ ᱠᱟᱛᱮ ᱥᱤᱨᱡᱚᱱ ᱪᱮᱫ ᱡᱮ ᱞᱟᱹᱭᱟᱭ, ᱪᱮᱫ ᱜᱮ ᱵᱟᱭ ᱵᱩᱡᱽ ᱫᱟᱲᱮᱭᱟᱜ ᱠᱟᱱᱟ᱾ ᱟᱠᱚ ᱞᱮᱠᱟ ᱨᱮᱸᱜᱮᱡ ᱜᱷᱟᱨᱚᱸᱡᱽ ᱨᱮ ᱡᱟᱦᱟᱸᱭ ᱠᱚᱣᱟᱜ ᱥᱮᱨᱢᱟ ᱨᱮ ᱵᱟᱨᱭᱟ ᱡᱟᱢᱟ, ᱵᱟᱨᱭᱟ ᱯᱮᱱᱴ ᱠᱤᱨᱤᱧ ᱛᱮ ᱵᱟᱵᱟ ᱜᱚᱜᱚ ᱛᱟᱠᱚᱣᱟᱜ ᱢᱚᱞᱚᱝ ᱨᱮᱱᱟᱜ ᱩᱫᱽᱜᱟᱹᱨ ᱫᱟᱜ ᱡᱚᱨᱚ ᱡᱚᱨᱚ ᱛᱮ ᱡᱟᱸᱜᱟ ᱨᱮᱱᱟᱜ ᱵᱩᱲᱟᱹ ᱠᱟᱹᱴᱩᱵ ᱥᱮᱨᱢᱟ ᱵᱷᱳᱨ ᱥᱤᱧ ᱵᱮᱲᱟ ᱩᱫᱽᱜᱟᱹᱨ ᱛᱮ ᱞᱚᱦᱚᱫ ᱛᱟᱦᱮᱱᱟ, ᱚᱱᱠᱟᱱ ᱵᱟᱵᱟ ᱜᱚᱜᱚ ᱫᱚ ᱪᱮᱫ ᱮ ᱢᱮᱛᱟ ᱠᱤᱱᱟ? ᱟᱡ ᱵᱟᱵᱟ ᱫᱟᱲᱮᱭᱟᱜᱼᱟᱭ ᱠᱤ ᱢᱤᱫ ᱪᱟᱸᱫᱚ ᱨᱮ 5000 ᱴᱟᱠᱟ ᱡᱚᱜᱟᱲ? ᱢᱤᱫ ᱫᱤᱱᱮᱢ ᱠᱟᱹᱢᱤ ᱠᱷᱟᱱ 150 ᱴᱟᱠᱟ ᱢᱚᱡᱩᱨᱤ, 30 ᱫᱤᱱᱮᱢ ᱠᱟᱹᱢᱤ ᱠᱷᱟᱱ 4500 ᱴᱟᱠᱟ ᱦᱩᱭᱩᱜᱼᱟ᱾ ᱱᱤᱭᱟᱹ ᱡᱮ ᱟᱡ ᱵᱟᱵᱟ ᱮᱲᱮ ᱠᱟᱛᱷᱟᱭ ᱞᱟᱹᱭ ᱮᱫᱟ, ᱚᱱᱟ ᱫᱚ ᱥᱤᱨᱡᱚᱱᱮ ᱵᱩᱡᱽ ᱫᱟᱲᱮᱭᱟᱜ ᱠᱟᱱᱟ᱾ ᱴᱟᱠᱟ ᱡᱚᱜᱟᱲᱚᱜᱼᱟ ᱥᱮ ᱵᱟᱝ, ᱚᱱᱟ ᱫᱚ ᱪᱚᱴ ᱪᱟᱸᱫᱚ ᱜᱮᱭ ᱵᱟᱰᱟᱭᱟ᱾ ᱢᱤᱫ ᱥᱮᱨᱢᱟ ᱛᱟᱭᱚᱢ ᱱᱟᱢᱟᱞ ᱠᱟᱹᱢᱤ ᱠᱷᱚᱱ ᱨᱩᱣᱟᱹᱲ ᱠᱟᱛᱮ ᱟᱸᱡᱚᱢ ᱠᱤᱫᱟᱹᱧ ᱥᱤᱨᱡᱚᱱ ᱚᱞᱚᱜ ᱮ ᱵᱟᱹᱜᱤ ᱟᱠᱟᱫᱟ᱾ ᱟᱨ ᱜᱩᱡᱽᱨᱟᱴ ᱢᱚᱦᱟᱨᱟᱥᱴᱨᱚ ᱨᱚᱝ ᱠᱟᱹᱢᱤ ᱥᱮᱱ ᱟᱠᱟᱱᱟ᱾ ᱟᱛᱳ ᱚᱲᱟᱜ ᱨᱮᱱ ᱟᱭᱢᱟ ᱦᱚᱲ ᱡᱮᱞᱮᱠᱟ ᱠᱚ ᱥᱮᱱ ᱟᱠᱟᱱᱟ, ᱩᱱᱤ ᱦᱚᱸ ᱚᱱᱠᱟ ᱜᱮᱭ ᱥᱮᱱ ᱟᱠᱟᱱᱟ᱾ ᱟᱨᱦᱚᱸᱧ ᱟᱸᱡᱚᱢ ᱠᱮᱫᱟ, ᱚᱱᱟ ᱫᱷᱟᱨᱟ ᱫᱷᱟᱨᱤ ᱟᱭᱢᱟ ᱦᱳᱥᱴᱮᱞ ᱜᱮ ᱵᱟᱝᱢᱟ ᱵᱚᱱᱫᱷᱚ ᱟᱠᱟᱱᱟ᱾ ᱦᱳᱥᱴᱮᱞ ᱨᱮᱱ ᱜᱤᱫᱽᱨᱟᱹ ᱴᱟᱠᱟ ᱯᱩᱭᱥᱟᱹ ᱠᱚ ᱛᱩᱞᱟᱹᱣᱟ ᱟᱨ ᱦᱳᱥᱴᱮᱞ ᱨᱮ ᱵᱟᱝᱢᱟ ᱵᱟᱝ ᱠᱚ ᱮᱢᱟ᱾ ᱚᱠᱚᱭ ᱠᱚ ᱯᱟᱹᱴᱷᱩᱣᱟᱹ ᱜᱤᱫᱽᱨᱟᱹ ᱫᱚ ᱦᱳᱥᱴᱮᱞ ᱨᱮᱱᱟᱜ ᱴᱟᱠᱟ ᱛᱮ ᱢᱳᱵᱟᱭᱤᱞ ᱠᱚ ᱦᱟᱛᱟᱣ ᱮᱫᱟ, ᱟᱨ ᱚᱠᱚᱭ ᱠᱚᱫᱚ ᱥᱤᱨᱡᱚᱱ ᱟᱡ ᱵᱟᱵᱟ ᱞᱮᱠᱟ ᱦᱳᱥᱴᱮᱞ ᱨᱮᱱᱟᱜ ᱴᱟᱠᱟ ᱠᱷᱚᱨᱚᱪ ᱠᱟᱛᱮ ᱟᱫᱚ ᱡᱚᱜᱟᱲ ᱜᱮ ᱵᱟᱝ ᱠᱚ ᱡᱚᱜᱟᱲ ᱫᱟᱲᱮᱭᱟᱜ ᱠᱟᱱᱟ᱾ ᱥᱠᱩᱞ ᱠᱚᱨᱮᱱ ᱥᱮᱠᱨᱮᱴᱟᱨᱤ ᱠᱚᱦᱚᱸ ᱦᱳᱥᱴᱮᱞ ᱞᱟᱹᱜᱤᱫ ᱢᱮᱫ ᱞᱩᱛᱩᱨ ᱵᱟᱹᱱᱩᱜ ᱛᱟᱠᱚᱣᱟ᱾ ᱥᱠᱩᱞ ᱤᱱᱥᱯᱮᱠᱴᱚᱨ ᱠᱚᱦᱚᱸ ᱢᱮᱫ ᱞᱩᱛᱩᱨ ᱵᱟᱹᱱᱩᱜ ᱛᱟᱠᱚᱣᱟ᱾ ᱟᱹᱫᱤᱵᱟᱹᱥᱤ ᱦᱳᱥᱴᱮᱞ ᱠᱚ ᱡᱟᱦᱟᱸ ᱮᱞᱟᱠᱟ ᱠᱚᱨᱮ ᱢᱮᱱᱟᱜ ᱟᱠᱟᱫᱟ, ᱚᱱᱟ ᱮᱞᱟᱠᱟ ᱨᱮᱱ MP, MLA ᱠᱚᱣᱟᱜ ᱦᱚᱸ ᱦᱳᱥᱴᱮᱞ ᱤᱫᱤ ᱠᱟᱛᱮ ᱢᱮᱫ ᱞᱩᱛᱩᱨ ᱵᱟᱹᱱᱩᱜ ᱛᱟᱠᱚᱣᱟ᱾ ᱢᱮᱱᱠᱷᱟᱱ ᱡᱷᱚᱛᱚ ᱠᱷᱚᱱ ᱢᱟᱲᱟᱝ ᱛᱮ ᱩᱱᱠᱩ MP, MLA ᱟᱜ ᱜᱮ ᱢᱮᱫ ᱞᱩᱛᱩᱨ ᱛᱟᱦᱮᱸ ᱫᱚᱨᱠᱟᱨ᱾ ᱦᱚᱲ ᱠᱚᱠᱚ ᱢᱮᱱ ᱵᱟᱲᱟᱭᱮᱫᱟ, ᱵᱟᱝᱢᱟ ᱟᱹᱫᱤᱵᱟᱹᱥᱤ ᱮᱞᱟᱠᱟ ᱨᱮᱱ MP, MLA ᱠᱚ ᱡᱟᱞ ᱪᱟᱴᱟᱜ ᱥᱮᱛᱟ ᱞᱮᱠᱟ ᱪᱩᱯᱤ ᱠᱟᱲᱵᱩᱝ ᱠᱟᱛᱮ ᱠᱚ ᱟᱹᱪᱩᱨ ᱵᱟᱲᱟᱭ ᱠᱟᱱᱟ᱾ ᱢᱮᱫ ᱛᱟᱦᱮᱸ ᱠᱟᱛᱮ ᱨᱮᱦᱚᱸ ᱠᱟᱬᱟ ᱠᱟᱹᱲᱤ ᱞᱮᱠᱟ ᱠᱚ ᱫᱟᱬᱟᱱ ᱠᱟᱱᱟ᱾ ᱥᱮᱪᱮᱫ ᱨᱮᱱᱟᱜ, ᱦᱳᱥᱴᱮᱞ ᱨᱮᱱᱟᱜ ᱵᱮᱦᱟᱞ ᱫᱚᱥᱟ ᱵᱟᱝ ᱠᱚ ᱧᱮᱞ ᱧᱟᱢ ᱮᱫᱟ᱾ ᱱᱚᱝᱠᱟ ᱱᱚᱝᱠᱟᱛᱮ ᱯᱚᱪᱷᱤᱢ ᱵᱟᱝᱞᱟ ᱯᱚᱱᱚᱛ ᱨᱮᱱᱟᱜ ᱟᱹᱰᱤ ᱦᱳᱥᱴᱮᱞ ᱜᱮ ᱛᱮᱦᱮᱧ ᱵᱚᱱᱫᱷᱚ ᱟᱠᱟᱱᱟ᱾ ᱟᱨ ᱠᱤᱪᱷᱤ ᱜᱟᱱ ᱫᱚ ᱵᱚᱱᱫᱷᱚ ᱨᱮᱱᱟᱜ ᱦᱚᱨ ᱨᱮ ᱢᱮᱱᱟᱜᱼᱟ᱾ ᱢᱟᱹᱡᱷᱤ ᱯᱟᱨᱜᱟᱱᱟ ᱢᱚᱦᱚᱞ ᱦᱳᱥᱴᱮᱞ ᱠᱚ ᱡᱷᱤᱡ ᱨᱮᱱᱟᱜ ᱠᱚ ᱠᱩᱨᱩᱢᱩᱴᱩᱭᱮᱫᱟ᱾ ᱚᱱᱟ ᱞᱟᱹᱜᱤᱫ ᱰᱟᱦᱟᱨ ᱡᱟᱸᱜᱮ, BDO, DM deputation ᱠᱚᱠᱚ ᱮᱢ ᱮᱫᱟ᱾ ᱢᱮᱱᱠᱷᱟᱱ ᱟᱹᱫᱤᱵᱟᱹᱥᱤ ᱦᱳᱥᱴᱮᱞ ᱡᱮᱣᱮᱫᱚᱜ ᱠᱟᱱᱟ ᱠᱤ? ᱥᱮ ᱜᱚᱡ ᱠᱟᱛᱮ ᱞᱚ ᱛᱚᱨᱚᱡᱚᱜ ᱠᱟᱱᱟ? ᱚᱱᱟ ᱫᱚ ᱟᱹᱫᱤᱵᱟᱹᱥᱤ ᱴᱚᱴᱷᱟ ᱨᱮᱱᱟᱜ ᱟᱹᱫᱤᱵᱟᱹᱥᱤ ᱦᱳᱥᱴᱮᱞ ᱨᱮ ᱥᱮᱱ ᱠᱟᱛᱮ ᱧᱮᱞ ᱟᱹᱜᱩ ᱜᱮ ᱵᱩᱜᱤᱭᱟ᱾ ᱜᱚᱡ ᱟᱠᱟᱱ ᱦᱳᱥᱴᱮᱞ ᱠᱚ ᱡᱮᱣᱮᱫ ᱚᱪᱚᱭ ᱨᱮᱱᱟᱜ ᱟᱸᱜᱤᱵᱷᱟᱨ ᱫᱚ ᱯᱟᱹᱴᱷᱩᱣᱟᱹ ᱠᱚᱣᱟᱜ, ᱜᱟᱨᱡᱮᱱ ᱠᱚᱣᱟᱜ, MP MLA ᱠᱚᱣᱟᱜ, ᱢᱟᱥᱴᱟᱨ ᱠᱚᱣᱟᱜ ᱥᱮ ᱚᱠᱚᱭ ᱠᱚᱣᱟᱜ?